ᱥᱟᱱᱟᱢ ᱠᱚ ᱡᱚᱦᱟᱨ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱜᱟᱛᱮ ᱠᱚ, ᱛᱮᱦᱮᱧ ᱫᱚ ᱱᱟᱜ ᱵᱩᱫᱷᱵᱟᱨ ᱠᱟᱱᱟ ᱟᱨ ᱛᱟᱹᱨᱤᱠᱷ ᱫᱚ ᱦᱩᱭᱩᱜ ᱠᱟᱱᱟ 14 ᱚᱜᱚᱥᱴ 2024᱾ ᱛᱚ ᱫᱮᱞᱟ ᱵᱚᱱ ᱮᱱᱠᱷᱟᱱ ᱱᱚᱣᱟ ᱵᱞᱚᱜ ᱵᱷᱤᱰᱤᱭᱳ ᱢᱟᱲᱟᱝ ᱥᱮᱫ ᱵᱚᱱ ᱧᱮᱞ ᱤᱫᱤ ᱢᱟ᱾ ᱜᱟᱛᱮ ᱠᱚ, ᱱᱤᱛᱚᱜ ᱫᱚ ᱱᱟᱜ ᱱᱚᱜ ᱱᱚᱰᱮ ᱱᱟᱜ ᱟᱬᱜᱚᱢ ᱠᱚ ᱱᱟᱜ ᱵᱚ ᱯᱷᱤᱴᱤᱝ ᱮᱜᱼᱟ᱾ ᱛᱚ ᱱᱚᱜ ᱱᱟ ᱠᱚ ᱱᱟᱜ ᱯᱷᱤᱴᱤᱝ ᱵᱟᱲᱟ ᱦᱩᱭᱮᱱ ᱠᱷᱟᱱ ᱜᱮ ᱟᱫᱚ ᱛᱟᱭᱱᱚᱢ ᱫᱚ ᱟᱬᱜᱚᱢ ᱟᱵᱚᱱ᱾ ᱜᱟᱛᱮ ᱠᱚ, ᱱᱤᱛᱚᱜ ᱫᱚ ᱱᱟᱜ ᱵᱟᱹᱵᱩ ᱦᱚᱲ ᱟᱬᱜᱚᱢᱮ ᱡᱟᱦᱳᱠ ᱪᱟᱹᱞᱩ ᱩᱛᱟᱹᱨ ᱠᱮᱜᱼᱟ᱾ ᱟᱨ ᱱᱚᱜ ᱱᱚᱛᱮ ᱨᱮᱵᱚ ᱧᱮᱞᱮ ᱠᱟᱱᱟ ᱱᱟᱜ ᱵᱟᱹᱵᱩ ᱦᱚᱲ ᱱᱤᱛᱚᱜ ᱫᱚ ᱟᱬᱜᱚᱢ ᱛᱟᱲᱟᱛᱟᱲᱤ ᱱᱟᱜ ᱰᱟᱹᱝᱨᱤ ᱞᱟᱜᱟᱭᱮᱫ ᱠᱤᱱᱟ ᱟᱨᱮ ᱟᱬᱜᱚᱢ ᱠᱟᱱᱟ᱾ ᱜᱟᱛᱮ ᱠᱚ, ᱚᱱᱛᱮ ᱫᱚ ᱱᱟᱜ ᱵᱚ ᱪᱟᱵᱟ ᱤᱫᱤ ᱜᱚᱫ ᱟᱠᱟᱜᱼᱟ ᱤᱭᱟᱹ ᱫᱚ, ᱟᱬᱜᱚᱢ ᱫᱚ᱾ ᱱᱚᱛᱮ ᱟᱨᱦᱚᱸ ᱪᱟᱹᱞᱩ ᱤᱫᱤ ᱟᱠᱟᱫᱼᱟᱭ ᱵᱟᱹᱵᱩ ᱠᱚᱲᱟ ᱦᱚᱲ, ᱡᱟᱦᱳᱠ ᱛᱟᱲᱟᱛᱟᱲᱤ ᱱᱟᱜ ᱟᱬᱜᱚᱢ ᱪᱟᱹᱞᱩ ᱟᱠᱟᱫᱼᱟᱭ᱾ ᱛᱚ ᱜᱟᱛᱮ ᱠᱚ, ᱱᱚᱝᱠᱟ ᱛᱮᱱᱟᱜ ᱦᱟᱱᱛᱮ ᱦᱟᱱᱮ ᱡᱟᱦᱟᱸ ᱫᱟᱨᱮ ᱠᱚ ᱧᱮᱞᱚᱜ ᱠᱟᱱ, ᱚᱱᱛᱮ ᱠᱷᱚᱱᱟᱜ ᱡᱟᱦᱟᱸ ᱠᱷᱚᱞᱟ ᱨᱮᱜᱮ ᱠᱟᱰᱷᱟᱱ ᱫᱚ ᱪᱟᱵᱟ ᱟᱠᱟᱫᱼᱟᱭ᱾ ᱛᱚ ᱟᱬᱜᱚᱢ ᱜᱮ ᱱᱟᱜ ᱵᱟᱹᱠᱤ ᱛᱟᱦᱮᱸ ᱠᱟᱱᱟ᱾ ᱟᱫᱚ ᱦᱚᱞᱟ ᱫᱚᱭ ᱢᱮᱱ ᱠᱮᱜᱼᱟ ᱵᱟᱹᱵᱩ ᱠᱚᱲᱟ ᱦᱚᱲ ᱡᱮ ᱠᱟᱰᱷᱟᱱ ᱜᱮᱵᱚ ᱪᱟᱵᱟ ᱠᱟᱜᱼᱟ, ᱟᱬᱜᱚᱢ ᱫᱚ ᱱᱟᱜ ᱜᱟᱯᱟ ᱵᱚ ᱟᱬᱜᱚᱢᱟ᱾ ᱚᱱᱟᱛᱮ ᱛᱮᱦᱮᱧ ᱱᱟᱜ ᱴᱷᱟᱹᱣᱠᱟᱹ ᱠᱮᱫ ᱛᱮ ᱛᱮᱦᱮᱧ ᱫᱚ ᱱᱟᱜ ᱠᱷᱟᱹᱞᱤ ᱡᱚᱛᱚ ᱡᱟᱦᱟᱸ ᱛᱤᱱᱟᱹᱜ ᱠᱟᱰᱷᱟᱱ ᱟᱠᱟᱱᱟ ᱡᱚᱛᱚᱱᱟᱜ ᱵᱚ ᱟᱬᱜᱚᱢ ᱦᱚᱪᱚᱭᱮᱫᱼᱟ᱾ ᱟᱨ ᱦᱩᱲᱩ ᱠᱚᱫᱚ ᱱᱟᱜ ᱡᱟᱦᱳ ᱛᱟᱵᱚᱱ ᱛᱟᱭᱚᱢ ᱫᱷᱟᱨᱟ ᱵᱚ ᱮᱨ ᱞᱮᱫ ᱨᱮᱦᱚᱸ ᱜᱮ ᱪᱮᱨᱦᱟ ᱜᱮ ᱱᱟᱜ ᱛᱟᱵᱚᱱ ᱜᱟᱹᱪᱷᱤ ᱦᱚᱪᱚ ᱟᱠᱟᱫ ᱵᱚ᱾ ᱟᱨ ᱱᱚᱣᱟ ᱟᱬᱜᱚᱢ ᱢᱟᱲᱟᱝ ᱨᱮᱦᱚᱸ ᱱᱟᱜ ᱛᱟᱵᱚᱱ ᱠᱷᱚᱛ ᱥᱟᱨ ᱠᱚᱫᱚ ᱱᱟᱜ ᱵᱚ ᱮᱢ ᱠᱮᱜᱼᱟ, ᱛᱚ ᱚᱱᱟ ᱫᱚ ᱱᱟᱜ ᱵᱟᱹᱧ ᱫᱮᱠᱷᱟᱣ ᱜᱚᱫ ᱞᱟᱜᱼᱟ᱾ ᱛᱚ ᱛᱟᱵᱚᱱ ᱚᱱᱟ ᱞᱟᱹᱜᱤᱫ ᱫᱚ ᱤᱠᱟᱹ ᱠᱟᱹᱧᱟ ᱯᱮ᱾ ᱫᱮᱞᱟ ᱵᱚᱱ ᱮᱱᱠᱷᱟᱱ ᱟᱨᱦᱚᱸ ᱦᱟᱱᱛᱮ ᱢᱟᱲᱟᱝ ᱥᱮᱫ ᱤᱧ ᱫᱮᱠᱷᱟᱣ ᱟᱵᱚᱱ ᱠᱟᱱᱟ ᱱᱟᱜ᱾ ᱚᱱᱛᱮ ᱩᱱᱤ ᱵᱟᱹᱵᱩ ᱠᱚᱲᱟ ᱦᱚᱲᱮ ᱱᱚᱣᱟ ᱟᱲᱮ ᱯᱟᱨᱚᱢᱮᱫ ᱠᱤᱱᱟᱭ ᱱᱟᱜ᱾ ᱦᱟᱱᱛᱮ ᱱᱟᱜ ᱟᱨᱦᱚᱸ ᱢᱟᱲᱟᱝ ᱥᱮᱫ ᱵᱚᱱ ᱧᱮᱞ ᱤᱫᱤ ᱢᱟ ᱵᱷᱤᱰᱤᱭᱳ᱾ ᱟᱨ ᱡᱟᱦᱳᱠ, ᱱᱮᱥᱟᱜ ᱫᱚ ᱱᱟᱜ ᱱᱚᱝᱠᱟ ᱜᱮ ᱠᱟᱰᱷᱟᱱ ᱫᱚ ᱵᱚ ᱪᱟᱵᱟ ᱩᱛᱟᱹᱨ ᱜᱚᱫ ᱟᱠᱟᱜᱼᱟ ᱱᱟᱜ ᱚᱜᱚᱥᱴ 14 ᱛᱟᱹᱨᱤᱠᱷ ᱵᱷᱤᱛᱨᱤ ᱨᱮᱜᱮ᱾ ᱛᱚ ᱟᱨᱦᱚᱸ ᱚᱱᱠᱟ ᱜᱮ ᱱᱟᱜ ᱨᱚᱦᱚᱭ ᱦᱚᱸ ᱱᱟᱜ ᱯᱩᱨᱟᱹᱯᱩᱨᱤ ᱵᱚ ᱪᱟᱵᱟ ᱩᱛᱟᱹᱨ ᱞᱮᱠᱟ ᱵᱚ ᱪᱟᱵᱟᱭ ᱞᱟᱹᱜᱤᱫ᱾ ᱚᱱᱟ ᱦᱚᱸ ᱱᱟᱜ ᱜᱟᱯᱟ ᱵᱷᱤᱛᱨᱤ ᱛᱮᱫᱚ ᱨᱚᱦᱚᱭ ᱦᱚᱸ ᱱᱟᱜ ᱪᱟᱵᱟᱜᱼᱟ᱾ ᱛᱚ ᱦᱟᱱᱛᱮᱱᱟᱜ ᱦᱮᱲᱦᱮᱫ ᱠᱚᱜᱮ ᱠᱟᱹᱢᱤ ᱱᱟᱜ ᱛᱟᱵᱚᱱ ᱛᱟᱦᱮᱸ ᱤᱫᱤ ᱠᱚᱜᱼᱟ᱾ ᱛᱚ ᱚᱱᱟ ᱫᱚ ᱱᱟᱜ ᱧᱮᱞ ᱟᱵᱚ ᱚᱜᱚᱥᱴ 15 ᱵᱟᱥᱠᱮ ᱠᱚᱛᱮ ᱜᱮ ᱱᱟᱜ ᱦᱟᱱᱛᱮ ᱦᱮᱲᱦᱮᱫ ᱠᱚᱦᱚᱸ ᱵᱚ ᱵᱟᱹᱭ ᱵᱟᱹᱭ ᱛᱮᱵᱚ ᱪᱟᱹᱞᱩ ᱤᱫᱤᱭᱟ᱾ ᱟᱨ ᱟᱫᱚᱢ ᱥᱮᱫ ᱦᱟᱱᱛᱮ ᱢᱟᱨᱟᱝ ᱴᱚᱞᱟ ᱥᱮᱫ ᱡᱟᱦᱟᱱᱟᱜ ᱵᱚ ᱚᱱᱛᱮ ᱵᱚ ᱮᱨ ᱞᱟᱜ ᱛᱟᱦᱮᱸᱫ, ᱚᱱᱟ ᱠᱚᱦᱚᱸ ᱠᱟᱰᱷᱟᱱ ᱠᱚᱫᱚ ᱵᱚ ᱪᱟᱵᱟ ᱩᱛᱟᱹᱨ ᱦᱚᱪᱚ ᱟᱠᱟᱫᱼᱟ ᱱᱟᱜ᱾ ᱚᱱᱟ ᱠᱚ ᱱᱟᱜ ᱵᱚ ᱠᱟᱰᱷᱟᱱ ᱩᱰᱷᱟᱹᱣ ᱦᱚᱪᱚ ᱜᱚᱫ ᱟᱠᱟᱫᱼᱟ᱾ ᱛᱚ ᱚᱱᱟ ᱠᱚ ᱱᱟᱜ ᱠᱤᱪᱷᱤ ᱫᱤᱱ ᱯᱚᱨᱮ ᱠᱷᱟᱱ ᱜᱮ ᱱᱟᱜ ᱚᱱᱟ ᱱᱟᱜ ᱦᱮᱲᱦᱮᱫ ᱵᱚ ᱪᱟᱹᱞᱩᱭᱟ᱾ ᱜᱟᱛᱮ ᱠᱚ, ᱱᱚᱣᱟ ᱦᱩᱲᱩ ᱡᱟᱦᱟᱱᱟᱜ ᱵᱚ ᱧᱮᱞᱮᱫᱼᱟ, ᱱᱚᱜᱼᱚᱭ ᱠᱟᱰᱷᱟᱱ ᱱᱟᱜ ᱪᱟᱹᱞᱩ ᱟᱠᱟᱱᱟ᱾ ᱱᱚᱣᱟ ᱠᱚᱫᱚ ᱡᱟᱦᱳ ᱫᱮᱥᱤ ᱦᱩᱲᱩ ᱠᱟᱱᱛᱮ ᱟᱹᱰᱤ ᱩᱥᱩᱞ ᱩᱥᱩᱞ ᱱᱟᱜ ᱛᱟᱵᱚᱱ ᱫᱟᱨᱮ ᱟᱠᱟᱱᱟ᱾ ᱟᱨ ᱛᱟᱨᱯᱚᱨᱮ ᱡᱚᱛᱚ ᱞᱮᱠᱟᱱ ᱦᱩᱲᱩ ᱜᱮ ᱪᱟᱥ ᱞᱮ ᱮᱱᱟᱝ ᱜᱟᱱᱚᱜᱼᱟ, ᱢᱟᱱᱮ ᱥᱚᱨᱠᱟᱨᱤ ᱦᱩᱲᱩ ᱦᱚᱸ ᱟᱨ ᱫᱮᱥᱤ ᱦᱩᱲᱩ ᱦᱚᱸ᱾ ᱡᱮ ᱥᱚᱨᱠᱟᱨᱤ ᱦᱩᱲᱩ ᱚᱱᱟ ᱤᱛᱟᱹ ᱧᱟᱢᱚᱜ ᱠᱟᱱᱟ, ᱢᱮᱱᱠᱷᱟᱱ ᱚᱱᱟ ᱜᱮ ᱡᱚᱛᱚ ᱵᱚ ᱪᱟᱥᱟ, ᱚᱱᱟ ᱦᱚᱸ ᱵᱟᱝ ᱠᱟᱱᱟ᱾ ᱫᱮᱥᱤ ᱦᱩᱲᱩ ᱦᱚᱸ ᱠᱤᱪᱷᱩ ᱫᱚᱵᱚ ᱪᱟᱥ ᱜᱮᱭᱟ ᱟᱵᱚ ᱡᱚᱢ ᱠᱚ ᱵᱟᱠᱷᱨᱟ ᱞᱟᱹᱜᱤᱫ ᱫᱚ ᱱᱟᱜ᱾ ᱟᱨ ᱥᱚᱨᱠᱟᱨᱤ ᱦᱩᱲᱩ ᱠᱚᱫᱚ ᱵᱤᱥᱛᱤ ᱠᱟᱛᱮᱫ ᱱᱟᱜ ᱛᱟᱵᱚᱱ ᱚᱱᱟ ᱫᱚ ᱟᱹᱠᱷᱨᱤᱧ ᱞᱟᱹᱜᱤᱫ ᱜᱮᱵᱚ ᱪᱟᱥᱮᱜᱼᱟ, ᱟᱨ ᱵᱤᱥᱛᱤ ᱦᱩᱭᱩᱜ ᱠᱷᱟᱹᱛᱤᱨ ᱜᱮᱵᱚ ᱪᱟᱥᱮᱜᱼᱟ ᱱᱟᱜ᱾ ᱛᱚ ᱵᱤᱥᱛᱤ ᱦᱩᱭᱩᱜᱼᱟ, ᱢᱮᱱᱠᱷᱟᱱ ᱥᱟᱨ ᱦᱚᱸ ᱚᱱᱠᱟ ᱵᱤᱥᱛᱤ ᱜᱮ ᱱᱟᱜ ᱞᱟᱜᱟᱣ ᱯᱟᱲᱟᱜᱼᱟ ᱛᱟᱵᱚᱱ ᱚᱱᱟ ᱫᱚ᱾ ᱜᱟᱛᱮ ᱠᱚ ᱛᱟᱵᱚᱱ, ᱟᱨᱦᱚᱸ ᱱᱚᱜ ᱱᱚᱛᱮ ᱱᱟᱜ ᱤᱧ ᱦᱮᱡ ᱮᱱᱟ᱾ ᱱᱚᱛᱮ ᱨᱮ ᱡᱟᱦᱚᱸ ᱵᱟᱹᱵᱩ ᱠᱚᱲᱟ ᱢᱤᱫ ᱦᱚᱲᱮ ᱫᱩᱲᱩᱵ ᱟᱠᱟᱱᱟ, ᱟᱫᱚ ᱠᱤᱪᱷᱤ ᱩᱱᱤ ᱦᱚᱸ ᱠᱤᱪᱷᱤ ᱵᱚ ᱠᱩᱞᱤ ᱧᱚᱜᱮᱭᱟ, ᱟᱠᱚ ᱦᱚᱸᱠᱚ ᱪᱟᱵᱟ ᱠᱮᱜᱼᱟ ᱪᱮ ᱵᱟᱝ᱾ ᱫᱮᱞᱟ ᱵᱚ ᱮᱱᱠᱷᱟᱱ ᱱᱚᱣᱟ ᱵᱞᱚᱜ ᱵᱷᱤᱰᱤᱭᱳ ᱦᱟᱱᱛᱮ ᱢᱟᱲᱟᱝ ᱥᱮᱫ ᱵᱚ ᱧᱮᱞ ᱤᱫᱤ ᱢᱟ᱾ ᱫᱮᱞᱟ ᱵᱚ ᱮᱱᱠᱷᱟᱱ ᱱᱩᱭ ᱵᱟᱹᱵᱩ ᱠᱚᱲᱟ ᱵᱚᱱ ᱱᱚᱛᱮ ᱨᱮ ᱫᱩᱲᱩᱵ ᱟᱠᱟᱱᱟᱭ ᱫᱟᱨᱮ ᱩᱢᱩᱞ ᱨᱮ, ᱟᱫᱚ ᱱᱩᱭ ᱦᱚᱸ ᱱᱟᱜ ᱵᱚ ᱠᱩᱞᱤ ᱧᱚᱜᱚᱜᱼᱟ ᱟᱠᱚᱣᱟᱜ ᱱᱚᱜ ᱱᱚᱛᱮ ᱠᱚᱨᱮ ᱡᱟᱦᱟᱱᱟᱜ ᱧᱮᱞᱚᱜ ᱠᱟᱱᱟ, ᱱᱚᱜ ᱱᱟ ᱠᱚ, ᱱᱚᱣᱟ ᱠᱚᱫᱚ ᱮᱨ ᱟᱠᱟᱫ ᱠᱚ, ᱛᱚ ᱚᱠᱟ ᱦᱚᱸ ᱱᱟᱜ ᱟᱹᱣᱨᱤ ᱠᱚ ᱠᱟᱰᱷᱟᱱᱟ᱾ ᱛᱚ ᱟᱠᱚ ᱦᱚᱸ ᱱᱟᱜ ᱡᱟᱦᱳᱠ ᱪᱮᱥᱴᱟ ᱢᱟᱠᱚ ᱪᱮᱥᱴᱟᱭᱮᱫ ᱜᱮᱭᱟ ᱞᱚᱜᱚᱱ ᱫᱷᱟᱨᱟ ᱱᱟᱜ ᱱᱚᱣᱟ ᱜᱚᱢᱦᱟ ᱢᱟᱲᱟᱝ ᱨᱮᱜᱮ ᱪᱟᱵᱟ᱾ ᱛᱚ ᱛᱤᱱᱟᱹᱜ ᱢᱟᱲᱟᱝ ᱨᱮᱠᱚ ᱪᱟᱵᱟᱭᱮᱫᱼᱟ ᱪᱮ ᱵᱟᱝ, ᱫᱮᱞᱟ ᱟᱡ ᱜᱮ ᱱᱟᱜ ᱵᱚ ᱠᱩᱞᱤᱭᱮᱭᱟ ᱟᱨ ᱞᱟᱹᱭ ᱟᱸᱡᱚᱢ ᱵᱚᱱᱟ᱾ ᱪᱮᱫ ᱞᱮᱠᱟ ᱵᱟᱹᱵᱩ ᱠᱚᱲᱟ, ᱢᱟ ᱞᱟᱹᱭ ᱢᱮ ᱛᱟᱞᱟᱝ᱾ ᱦᱳᱭ, ᱫᱟᱜ ᱠᱚ ᱫᱟᱜ ᱵᱟᱲᱟ ᱧᱚᱜ ᱞᱮᱱᱠᱷᱟᱱ ᱠᱟᱰᱷᱟᱱ, ᱫᱟᱜ ᱢᱟ ᱠᱟᱹᱴᱤᱡ ᱠᱚᱢ ᱫᱷᱟᱨᱟ ᱜᱮᱭᱟ᱾ ᱚ, ᱠᱚᱢ ᱫᱷᱟᱨᱟ ᱜᱮᱭᱟ? ᱦᱳᱭ, ᱦᱳᱭ᱾ ᱦᱟᱱᱛᱮ ᱠᱷᱚᱱᱟᱜ ᱵᱚ ᱟᱹᱜᱩᱭᱮᱫᱼᱟ, ᱢᱟᱹᱨᱤᱭᱟᱹ ᱥᱮᱫ ᱠᱷᱚᱱᱟᱜ᱾ ᱢᱟᱹᱨᱤᱭᱟᱹ ᱥᱮᱫ ᱠᱷᱚᱱ᱾ ᱦᱳᱭ᱾ ᱯᱮᱨᱮᱡ ᱞᱮᱱᱠᱷᱟᱱ ᱠᱟᱰᱷᱟᱱ᱾ ᱦᱳᱭ, ᱦᱳᱭ᱾ ᱜᱟᱯᱟ ᱢᱮᱭᱟᱝ ᱠᱚ ᱠᱟᱰᱷᱟᱱ᱾ ᱠᱟᱰᱷᱟᱱ᱾ ᱟᱪᱪᱷᱟ, ᱟᱪᱪᱷᱟ, ᱦᱳᱭ᱾ ᱟᱪᱪᱷᱟ, ᱜᱚᱢᱦᱟ ᱢᱟᱲᱟᱝ ᱨᱮᱵᱚ ᱪᱟᱵᱟ ᱫᱟᱲᱮᱭᱟᱜᱼᱟ ᱪᱮ ᱵᱟᱝ? ᱪᱟᱵᱟᱭᱟ᱾ ᱪᱟᱵᱟᱭᱟᱵᱚ? ᱜᱟᱹᱰᱤ ᱛᱮ᱾ ᱚ, ᱜᱟᱹᱰᱤ ᱛᱮ ᱱᱟᱜ? ᱯᱟᱣᱟᱨ ᱴᱤᱞᱟᱨ ᱛᱮᱵᱚ ᱞᱚᱥᱚᱫ, ᱦᱳᱭ, ᱠᱟᱰᱷᱟᱱᱟ ᱱᱟᱜ ᱵᱟᱪᱮ, ᱦᱮᱸ? ᱮᱱᱠᱷᱟᱱ ᱫᱚ ᱟᱞᱜᱟ ᱜᱮ ᱱᱟᱜ, ᱞᱚᱜᱚᱱ ᱫᱷᱟᱨᱟ ᱜᱮ ᱪᱟᱵᱟᱭᱟ, ᱢᱤᱫ ᱫᱤᱱ ᱵᱟᱨᱥᱤᱧ ᱨᱮᱜᱮ ᱱᱟᱜ᱾ ᱟᱫᱚ ᱜᱚᱢᱦᱟ ᱠᱚ ᱱᱟᱜ ᱥᱮᱴᱮᱨᱚᱜ ᱠᱟᱱᱟ, ᱤᱱᱟᱹ ᱢᱟᱲᱟᱝ ᱨᱮᱜᱮ ᱡᱮᱢᱚᱱ ᱵᱚ ᱪᱟᱵᱟᱭ ᱢᱟ, ᱮᱱᱠᱷᱟᱱ ᱟᱵᱚ ᱯᱷᱤᱨᱤ ᱫᱷᱟᱨᱟᱜ ᱟᱵᱚ ᱠᱚᱲᱟ ᱫᱚ, ᱦᱮᱸ? ᱪᱮᱥᱴᱟᱭᱟᱵᱚ ᱪᱮᱫ ᱞᱮᱠᱟᱨᱮ ᱦᱟᱱᱟ ᱵᱟᱹᱭ ᱵᱟᱹᱭᱛᱮ ᱰᱮᱢ ᱧᱮᱞ ᱠᱷᱚᱱᱟᱜ ᱪᱟᱞᱟᱣ ᱥᱟᱜ ᱱᱟ ᱜᱚᱢᱦᱟ ᱵᱟᱥᱠᱮ ᱢᱟ᱾ ᱨᱟᱹᱥᱠᱟᱹ ᱵᱩᱡᱷᱟᱹᱜᱼᱟ, ᱦᱳᱭ, ᱦᱳᱭ᱾ ᱟᱫᱚ ᱪᱮᱫ ᱞᱮᱠᱟ, ᱰᱮᱢ ᱧᱮᱞ ᱵᱤᱱ ᱪᱟᱞᱟᱜ ᱠᱷᱟᱱ ᱥᱩᱞᱟᱹᱭᱯᱟᱴ ᱟᱵᱚ ᱱᱚᱣᱟ ᱥᱩᱨ ᱜᱮ ᱪᱮ ᱵᱤᱱ ᱪᱟᱞᱟᱜ ᱪᱮ ᱦᱟᱱᱛᱮ ᱵᱟᱜᱵᱚᱲ ᱦᱚᱸᱵᱤᱱ ᱯᱟᱨᱚᱢᱚᱜᱼᱟ? ᱧᱮᱞᱟᱵᱚ ᱦᱟᱯᱮ ᱚᱠᱟ ᱨᱮᱵᱚ ᱢᱚᱱᱮᱭᱮᱫᱼᱟ ᱱᱟᱦᱟᱜ᱾ ᱦᱳᱭ᱾ ᱦᱳᱭ᱾ ᱫᱟᱜ ᱡᱟᱹᱯᱩᱫ ᱠᱚᱜᱮ᱾ ᱪᱮᱫ ᱞᱮᱠᱟᱭᱮᱫᱼᱟ ᱪᱮ? ᱟᱨ ᱦᱟᱸᱰᱮ ᱪᱟᱞᱟᱜ ᱠᱷᱟᱱ ᱢᱟ ᱦᱟᱸᱰᱮ ᱢᱟ ᱨᱟᱹᱥᱠᱟᱹ ᱜᱮ ᱱᱟᱜ ᱵᱩᱡᱷᱟᱹᱜᱼᱟ ᱵᱤᱥᱛᱤ ᱛᱮᱫ᱾ ᱪᱮᱫ ᱞᱮᱠᱟᱨᱮ? ᱦᱳᱭ, ᱦᱳᱭ, ᱦᱳᱭ᱾ ᱟᱨ ᱫᱚᱥᱟᱨ ᱦᱤᱞᱳᱜ ᱟᱨᱦᱚᱸ ᱪᱮᱫ ᱯᱨᱳᱜᱨᱟᱢ ᱦᱮᱱᱟᱜ ᱵᱟᱲᱟᱭᱟ ᱪᱮ ᱵᱤᱱ ᱵᱟᱝ ᱵᱟᱹᱵᱩ? ᱵᱟᱹᱵᱤᱱ ᱪᱮᱫ ᱟᱠᱟᱫᱼᱟ? ᱫᱚᱥᱟᱨ ᱦᱤᱞᱳᱜ ᱫᱚ ᱰᱷᱟᱹᱵᱩᱞ ᱞᱟᱜᱽᱬᱮ ᱮᱱᱮᱡ ᱠᱚ ᱫᱚᱦᱚ ᱟᱠᱟᱫᱼᱟ᱾ ᱫᱚᱥᱟᱨ ᱦᱤᱞᱳᱜ? ᱫᱚᱥᱟᱨ ᱦᱤᱞᱳᱜ ᱟᱹᱰᱤ ᱨᱟᱹᱥᱠᱟᱹ ᱜᱮ ᱱᱟᱜ ᱮᱱᱮᱡ ᱟᱵᱚ᱾ ᱦᱳᱭ, ᱦᱳᱭ᱾ ᱫᱟᱜ ᱡᱟᱹᱯᱩᱫ ᱜᱮ ᱪᱮᱫ ᱞᱮᱠᱟ? ᱦᱳᱭ, ᱫᱟᱜ ᱡᱟᱹᱯᱩᱫ ᱜᱮ ᱪᱮᱫ ᱞᱮᱠᱟᱭᱮᱫᱼᱟᱭ, ᱦᱳᱭ᱾ ᱦᱳᱭ, ᱴᱷᱤᱠ ᱜᱮᱭᱟ ᱮᱱᱠᱷᱟᱱ ᱵᱟᱹᱵᱩ, ᱦᱮᱸ? ᱜᱟᱛᱮ ᱠᱚ, ᱛᱮᱦᱮᱧᱟᱜ ᱡᱟᱦᱳᱠ ᱱᱚᱣᱟ ᱟᱬᱜᱚᱢ ᱫᱚ ᱪᱟᱵᱟ ᱩᱛᱟᱹᱨ ᱮᱱᱟ᱾ ᱟᱨ ᱥᱟᱶᱛᱮ ᱱᱚᱜᱼᱚ ᱱᱚᱛᱮ ᱨᱤᱱᱤᱡ ᱤᱧ ᱫᱮᱠᱷᱟᱣᱮᱫᱼᱟ, ᱱᱚᱣᱟ ᱠᱚ ᱱᱟᱜ ᱞᱚᱥᱚᱫ ᱦᱚᱪᱚ ᱞᱟᱜᱼᱟ ᱵᱚ ᱟᱨ ᱱᱚᱣᱟ ᱱᱟᱜ ᱨᱚᱦᱚᱭ ᱫᱚ ᱪᱟᱹᱞᱩ ᱟᱠᱟᱱ ᱜᱮᱭᱟ᱾ ᱟᱨ ᱠᱤᱪᱷᱤ ᱜᱟᱱ ᱵᱟᱹᱠᱤ ᱟᱠᱟᱱᱟ ᱱᱟᱜ, ᱱᱚᱣᱟ ᱦᱚᱸ ᱟᱨ ᱵᱟᱨᱥᱤᱧ ᱵᱷᱤᱛᱨᱤ ᱛᱮᱜᱮ ᱱᱟᱜ ᱛᱟᱵᱚᱱ ᱱᱚᱣᱟ ᱵᱟᱹᱫᱽ ᱦᱚᱸ ᱱᱟᱜ ᱛᱟᱵᱚᱱ ᱨᱚᱦᱚᱭ ᱯᱩᱨᱟᱹᱜᱼᱟ᱾ ᱛᱚ ᱱᱮᱥᱟᱜ ᱫᱚ ᱱᱟᱜ ᱱᱚᱣᱟ ᱜᱮ ᱨᱚᱦᱚᱭ ᱫᱚ ᱱᱟᱜ ᱢᱩᱪᱟᱹᱫ ᱞᱮᱱᱟ᱾ ᱛᱚ ᱱᱚᱣᱟ ᱪᱟᱵᱟᱭᱮᱱ ᱠᱷᱟᱱ ᱱᱟᱜ ᱟᱫᱚ ᱪᱟᱵᱟᱭᱮᱱᱟ ᱨᱚᱦᱚᱭ ᱠᱚᱫᱚ ᱱᱟᱜ᱾ ᱛᱚ ᱦᱟᱱᱛᱮ ᱱᱟᱜ ᱵᱟᱹᱭ ᱵᱟᱹᱭ ᱛᱮ ᱟᱨᱦᱚᱸ ᱠᱟᱰᱷᱟᱱ ᱠᱚ ᱱᱟᱜ ᱪᱟᱵᱟ ᱟᱠᱟᱱᱟ, ᱚᱱᱟ ᱠᱚ ᱱᱟᱜ ᱩᱰᱷᱟᱹᱣ ᱤᱫᱤᱭᱮᱱᱟ᱾ ᱛᱚ ᱚᱱᱟ ᱠᱚ ᱱᱟᱜ ᱛᱟᱭᱱᱚᱢ ᱫᱚ ᱦᱮᱲᱦᱮᱫ ᱞᱟᱹᱜᱤᱫ ᱵᱚ ᱠᱩᱨᱩᱢᱩᱴᱩ ᱱᱟᱜ ᱵᱚ ᱧᱟᱢ ᱤᱫᱤ ᱠᱚᱣᱟ ᱢᱩᱞᱤᱭᱟᱹ ᱠᱚ᱾ ᱜᱟᱛᱮ ᱠᱚ, ᱱᱤᱛᱚᱜ ᱫᱚ ᱱᱟᱜ ᱱᱚᱜᱼᱚ ᱱᱟ ᱥᱟᱭᱠᱮᱞ ᱞᱤᱧ ᱵᱷᱟᱹᱨᱤ ᱩᱛᱟᱹᱨ ᱠᱮᱜᱼᱟ ᱱᱟᱜ ᱱᱚᱣᱟ ᱟᱬᱜᱚᱢ ᱱᱟᱜ ᱛᱟᱵᱚᱱ᱾ ᱱᱚᱜᱼᱚ ᱱᱚᱰᱮ ᱵᱚ ᱧᱮᱞ ᱫᱟᱲᱮᱭᱟᱜ ᱠᱟᱱ ᱜᱮᱭᱟ ᱱᱚᱣᱟ ᱟᱬᱜᱚᱢ ᱠᱚ ᱱᱟᱜ ᱟᱨ ᱟᱨᱟᱬ ᱠᱚ᱾ ᱛᱚ ᱱᱤᱛᱚᱜ ᱫᱚ ᱱᱟᱜ ᱚᱲᱟᱜ ᱥᱮᱫ ᱜᱮ ᱵᱚ ᱤᱫᱤ ᱦᱚᱴᱚ ᱠᱟᱜᱼᱟ ᱱᱚᱣᱟ ᱟᱬᱜᱚᱢ ᱠᱚ᱾ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱡᱩᱫᱤ ᱵᱚ ᱠᱩᱥᱤᱭᱟᱜ ᱠᱟᱱᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜ ᱠᱟᱱᱟ᱾ ᱢᱩᱪᱟᱹᱫ ᱨᱮ ᱥᱟᱱᱟᱢ ᱠᱚ ᱡᱚᱦᱟᱨ᱾